ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱛᱮᱦᱮᱧᱚᱜ ᱫᱚ ᱱᱚᱜᱼᱚ ᱱᱚᱛᱮ ᱨᱮ ᱢᱤᱫᱴᱮᱡ ᱚᱰᱟᱨᱤᱧ ᱟᱹᱜᱩ ᱦᱚᱴᱚ ᱠᱟᱫᱟ, ᱯᱟᱹᱠᱩᱲ ᱯᱚᱞᱤᱴᱮᱠᱱᱤᱠ ᱠᱚᱞᱮᱡᱽ, ᱯᱚᱞᱤᱴᱮᱠᱱᱤᱠ ᱠᱚᱞᱮᱡᱽ ᱠᱟᱱᱟ, ᱚᱸᱰᱮ ᱚᱰᱟᱨᱤᱧ ᱟᱹᱜᱩ ᱦᱚᱴᱚ ᱠᱟᱫᱟ᱾ ᱟᱨ ᱤᱱᱟᱹ ᱠᱟᱛᱮ ᱱᱚᱜᱼᱚ ᱱᱚᱛᱮ ᱫᱟᱬᱟ ᱵᱟᱲᱟᱧ ᱦᱮᱡ ᱠᱟᱱᱟ ᱱᱚᱛᱮᱱᱟᱜ ᱱᱟᱡᱟᱨᱟ ᱧᱮᱞ ᱞᱟᱹᱜᱤᱫ᱾ ᱟᱨ ᱱᱚᱜᱼᱚ ᱱᱚᱛᱮ ᱨᱮᱫᱚ ᱢᱤᱫᱴᱮᱡ ᱵᱩᱨᱩ ᱢᱮᱱᱟᱜᱼᱟ, ᱟᱨ ᱱᱚᱣᱟ ᱠᱚᱨᱮ ᱫᱚ ᱠᱟᱡᱟᱠ ᱠᱷᱤᱡᱩᱨ ᱫᱟᱨᱮ ᱮᱢᱟᱱ ᱠᱚ ᱢᱮᱱᱟᱜ ᱵᱟᱲᱟ, ᱛᱟᱞᱮ ᱮᱢᱟᱱ ᱠᱚ᱾ ᱟᱨ ᱛᱟᱹᱲᱤ ᱫᱚ ᱯᱟᱥᱮᱡ ᱵᱟᱠᱚ ᱛᱟᱹᱲᱤᱭᱮᱫᱟ, ᱱᱚᱣᱟ ᱠᱚᱨᱮ ᱫᱚ ᱵᱟᱝ ᱧᱮᱞᱚᱜ ᱠᱟᱱᱟ ᱛᱟᱹᱲᱤ ᱪᱤᱠᱱᱟᱹ ᱦᱚᱸ᱾ ᱟᱨ ᱱᱚᱛᱮᱱ ᱠᱚ ᱦᱚᱲ ᱫᱚ ᱠᱷᱟᱹᱞᱤ ᱠᱚᱭᱞᱟ ᱠᱚ ᱰᱷᱚᱣᱟᱣᱟ ᱱᱚᱛᱮ ᱚᱱᱟ ᱨᱳᱰ ᱟᱲᱮ ᱛᱮ, ᱟᱫᱚ ᱚᱱᱟ ᱠᱚ ᱜᱮᱞᱮᱡ ᱧᱩᱨᱦᱟᱹᱭᱟ᱾ ᱜᱟᱹᱰᱤ ᱠᱚ ᱛᱤᱸᱜᱩ ᱦᱚᱪᱚ ᱠᱚᱣᱟ ᱥᱮ ᱠᱚ ᱛᱤᱸᱜᱩ ᱠᱟᱜᱼᱟ ᱟᱨ ᱠᱚ ᱜᱮᱞᱮᱡ ᱧᱩᱨᱦᱟᱹᱭᱟ, ᱟᱨ ᱚᱸᱰᱮ ᱠᱷᱚᱡ ᱠᱚ ᱟᱹᱠᱷᱨᱤᱧᱟᱠᱚ ᱞᱳᱠᱟᱞ ᱨᱮ ᱥᱮ ᱦᱟᱱᱛᱮ ᱡᱷᱟᱹᱞ ᱡᱷᱟᱹᱞ ᱛᱮᱦᱚᱸ ᱡᱟᱦᱟᱸᱭ ᱢᱟᱸᱜᱟᱣ ᱠᱷᱟᱡ ᱩᱱᱠᱩ ᱠᱚ ᱤᱫᱤ ᱟᱠᱚᱣᱟ ᱠᱚ᱾ ᱟᱨ ᱱᱚᱜᱼᱚ ᱱᱚᱛᱮ ᱛᱟᱭᱚᱢ ᱥᱮᱫ ᱧᱮᱞᱚᱜ ᱠᱟᱱ ᱨᱳᱰ, ᱚᱱᱟ ᱫᱚ ᱦᱚᱲ ᱟᱹᱛᱩ ᱡᱷᱟᱨᱱᱟ ᱠᱟᱱᱟ, ᱚᱸᱰᱮ ᱠᱚ ᱚᱞ ᱠᱟᱫᱟ ᱡᱷᱟᱨᱱᱟ ᱟᱹᱛᱩ, ᱦᱚᱲ ᱟᱹᱛᱩ ᱠᱟᱱᱟ ᱚᱱᱟ ᱫᱚ᱾ ᱟᱨ ᱱᱚᱜᱼᱚᱭ ᱯᱮ ᱧᱮᱞᱮᱫ ᱠᱟᱱ ᱛᱟᱵᱚᱱ ᱚᱱᱟ ᱠᱷᱩᱱᱴᱤ, ᱟᱫᱚ ᱴᱨᱟᱱᱥᱢᱤᱥᱚᱱ ᱞᱟᱭᱤᱱ ᱠᱟᱱᱟ, ᱵᱤᱡᱽᱞᱤ ᱞᱟᱭᱤᱱ ᱠᱟᱱᱟ᱾ ᱚᱱᱟ ᱨᱮᱱᱟᱜ ᱵᱷᱳᱞᱴᱮᱡᱽ ᱟᱹᱰᱤ ᱡᱟᱫᱟ ᱜᱮᱭᱟ, 2 ᱞᱟᱠᱷ, 3 ᱞᱟᱠᱷ, 4-5 ᱞᱟᱠᱷ, ᱩᱱᱟᱹᱜ ᱵᱷᱳᱞᱴᱮᱡᱽ ᱫᱷᱟᱹᱨᱤᱡ ᱛᱟᱦᱮᱱᱚᱜ ᱠᱟᱱᱟ ᱱᱚᱣᱟ ᱨᱮᱱᱟᱜ ᱯᱟᱣᱟᱨ᱾ ᱱᱚᱣᱟ ᱨᱮ ᱡᱟᱦᱟᱸ ᱞᱮᱠᱟᱢ ᱠᱨᱮᱱᱴ ᱮᱢᱟᱱ ᱞᱮᱱᱠᱷᱟᱱ ᱛᱚᱵᱮ ᱟᱢ ᱫᱚ ᱵᱟᱧᱪᱟᱣ ᱨᱮᱱᱟᱜ ᱫᱚ ᱢᱩᱥᱠᱤᱞ ᱜᱮᱭᱟ, ᱨᱚᱸᱜᱚ ᱩᱛᱟᱹᱨᱚᱜ ᱟᱢ, ᱚᱠᱟ ᱥᱮᱫ ᱮᱢ ᱟᱫᱚᱜᱼᱟ ᱵᱩᱡᱷᱟᱹᱣ ᱜᱮ ᱵᱟᱢ ᱧᱟᱢᱟ᱾ ᱚᱱᱟ ᱟᱹᱣᱨᱤ ᱡᱟᱜᱚᱜ ᱨᱮᱜᱮ ᱟᱢ ᱠᱨᱮᱱᱴᱚᱜᱼᱟ, ᱡᱮᱭᱥᱮ ᱟᱢ ᱱᱟᱥᱮᱭᱟᱜ ᱚᱱᱟ ᱥᱩᱨ ᱨᱮᱢ ᱪᱟᱞᱟᱣ ᱞᱮᱱᱠᱷᱟᱡ, ᱢᱟᱱ ᱞᱤᱭᱟ ᱟᱢ ᱡᱚᱴᱮᱫ ᱮᱢ ᱢᱮᱱᱠᱷᱟᱡ, ᱛᱚᱵᱮ ᱡᱚᱴᱮᱫ ᱦᱚᱸ ᱵᱟᱢ ᱡᱚᱴᱮᱫ ᱫᱟᱲᱮᱭᱟᱜᱼᱟ, ᱟᱨ ᱚᱱᱟᱢ ᱠᱨᱮᱱᱴ ᱜᱚᱡ ᱩᱛᱟᱹᱨᱚᱜᱼᱟ᱾ ᱩᱱᱟᱹᱜ ᱯᱟᱣᱟᱨ ᱦᱮᱱᱟᱜᱼᱟ᱾ ᱱᱚᱣᱟ ᱚᱠᱟ ᱨᱳᱰ ᱯᱮ ᱧᱮᱞᱮᱫ ᱠᱟᱱ ᱛᱟᱵᱚᱱ, ᱱᱚᱣᱟ ᱨᱳᱰ ᱫᱚ ᱦᱟᱱᱛᱮ ᱫᱚ ᱯᱟᱹᱠᱩᱲ ᱪᱟᱞᱟᱜ ᱠᱟᱱᱟ ᱟᱨ ᱱᱚᱱᱛᱮ ᱫᱚ ᱞᱤᱴᱤᱯᱟᱲᱟ ᱪᱟᱞᱟᱜ ᱠᱟᱱᱟ᱾ ᱱᱚᱣᱟ ᱫᱚ ᱠᱚᱭᱞᱟ ᱨᱳᱰ ᱠᱚ ᱢᱮᱛᱟᱣᱟᱜᱼᱟ᱾ ᱱᱚᱣᱟ ᱟᱲᱮ ᱟᱲᱮᱛᱮ, ᱱᱚᱣᱟ ᱟᱲᱮ ᱟᱲᱮᱛᱮ ᱠᱟᱡᱟᱠ ᱠᱚᱭᱞᱟ ᱛᱟᱦᱮᱱᱟ᱾ ᱚᱱᱟ ᱠᱚ ᱜᱟᱹᱫᱩᱡ ᱧᱩᱨᱦᱟᱹ ᱠᱟᱜᱼᱟ ᱟᱨ ᱚᱱᱟᱜᱮ ᱦᱚᱲ ᱠᱚ ᱟᱹᱠᱷᱨᱤᱧᱮᱫ ᱠᱟᱱᱟ, ᱱᱚᱣᱟ ᱠᱚᱨᱮᱱ ᱞᱳᱠᱟᱞ ᱦᱚᱲ᱾ ᱟᱨ ᱱᱚᱣᱟ ᱨᱳᱰ ᱛᱮᱫᱚ ᱡᱟᱹᱥᱛᱤ ᱠᱟᱭ ᱫᱚ ᱠᱷᱟᱹᱞᱤ ᱠᱚᱭᱞᱟ ᱜᱮ ᱦᱤᱡᱩᱜ ᱪᱟᱞᱟᱜᱼᱟ᱾ ᱠᱷᱟᱱ ᱛᱤᱦᱤᱧ ᱫᱚ ᱟᱹᱰᱤ ᱥᱟᱯᱷᱟ ᱜᱮ ᱧᱮᱞᱚᱜ ᱠᱟᱱᱟ, ᱩᱱᱟᱹᱜ ᱜᱟᱨᱫᱟ ᱦᱚᱸ ᱵᱟᱝ ᱧᱮᱞᱚᱜ ᱠᱟᱱᱟ᱾ ᱟᱨ ᱠᱷᱟᱡ ᱱᱚᱣᱟ ᱨᱳᱰ ᱛᱮ ᱟᱢ ᱦᱤᱡᱩᱜ ᱪᱟᱞᱟᱜ ᱵᱟᱝ, ᱛᱚᱵᱮ ᱫᱚ ᱟᱢ ᱫᱚᱢ ᱞᱩᱥᱩ ᱯᱩᱸᱰᱩ ᱪᱟᱵᱟᱜ ᱟᱢ, ᱵᱷᱩᱜᱟᱹᱜ ᱠᱷᱚᱱ ᱠᱚ ᱚᱨ ᱩᱰᱩᱝ ᱠᱟᱜ ᱢᱮ ᱞᱮᱠᱟᱢ ᱧᱮᱞᱚᱜᱚᱜᱼᱟ᱾ ᱟᱨ ᱱᱚᱣᱟ ᱠᱚᱨᱮ ᱫᱚ ᱮᱠᱫᱚᱢ ᱜᱚᱴᱟ ᱜᱮ ᱦᱟᱹᱨᱭᱟᱹᱲ ᱜᱮᱭᱟ, ᱟᱹᱰᱤ ᱞᱟᱦᱟ ᱠᱷᱚᱡ ᱮ ᱫᱟᱜ ᱟᱹᱜᱩ ᱠᱟᱫᱟ ᱱᱚᱣᱟ ᱠᱚᱨᱮ᱾ ᱦᱟᱱᱮ ᱦᱟᱱᱛᱮ ᱯᱮ ᱧᱮᱞ ᱫᱟᱲᱮ ᱠᱚᱣᱟ, ᱦᱩᱲᱩ ᱨᱚᱦᱚᱭ ᱠᱚ ᱮᱦᱚᱵ ᱠᱟᱱᱟ ᱱᱚᱛᱮ ᱫᱚ, ᱪᱮᱫᱟᱜ ᱡᱮ ᱜᱟᱹᱪᱷᱤ ᱞᱟᱦᱟ ᱠᱷᱚᱡ ᱠᱚ ᱟᱯᱷᱚᱨ ᱠᱟᱫ ᱛᱟᱦᱮᱱᱟ᱾ ᱩᱱᱠᱩ ᱚᱱᱟ ᱠᱚᱨᱮ ᱠᱟᱹᱴᱤᱡ ᱠᱟᱹᱴᱤᱡ ᱠᱚ ᱧᱮᱞᱚᱜ ᱠᱟᱱᱟ, ᱚᱱᱟ ᱠᱚᱨᱮ ᱦᱩᱲᱩ ᱠᱚ ᱨᱚᱦᱚᱭᱮᱫ ᱠᱟᱱᱟ᱾ ᱛᱚᱵᱮ ᱜᱟᱛᱮ ᱠᱚ, ᱱᱚᱜᱼᱚᱭ ᱱᱚᱰᱮ ᱢᱤᱫᱴᱮᱡ ᱟᱹᱰᱤ ᱟᱸᱴ ᱠᱷᱤᱡᱩᱨ ᱦᱮᱱᱟᱜᱼᱟ, ᱱᱚᱣᱟ ᱵᱚᱱ ᱡᱚᱢ ᱛᱚᱨᱟᱭᱮᱫ ᱠᱟᱱᱟ᱾ ᱪᱮᱫᱟᱜ ᱡᱮ ᱯᱟᱹᱠᱩᱲ ᱨᱮ ᱠᱷᱤᱡᱩᱨ ᱟᱹᱰᱤ ᱢᱟᱦᱟᱝᱜᱟ ᱜᱮ ᱟᱹᱠᱷᱨᱤᱧᱚᱜ ᱠᱟᱱᱟ, 10 ᱴᱟᱠᱟ ᱜᱤᱞᱟᱹᱥ ᱟᱹᱠᱷᱨᱤᱧᱚᱜ ᱠᱟᱱᱟ᱾ ᱛᱚᱵᱮ ᱜᱟᱛᱮ ᱠᱚ, ᱱᱚᱰᱮ ᱯᱮ ᱧᱮᱞᱮᱫ ᱠᱟᱱ ᱛᱟᱵᱚᱱ, ᱱᱚᱣᱟ ᱫᱚ ᱯᱟᱹᱠᱩᱲ ᱨᱮᱭᱟᱜ ᱡᱚᱛᱚ ᱠᱷᱚᱱ ᱢᱟᱨᱟᱝ ᱦᱟᱹᱴᱤᱭᱟᱹ ᱠᱟᱱᱟ, ᱜᱳᱠᱩᱞᱯᱩᱨ ᱦᱟᱹᱴᱤᱭᱟᱹ ᱠᱚ ᱢᱮᱛᱟᱣᱟᱜᱼᱟ᱾ ᱚᱸᱰᱮ ᱜᱮ ᱡᱟᱦᱟᱱᱟᱜ ᱠᱚᱫᱚ ᱥᱟᱣᱫᱟ ᱵᱟᱲᱟᱭ ᱦᱩᱭᱩᱜᱼᱟ᱾ ᱟᱨ ᱱᱚᱜᱼᱚᱭ ᱱᱚᱣᱟ ᱵᱚᱱ ᱧᱮᱞᱮᱫ ᱠᱟᱱ, ᱱᱚᱣᱟ ᱫᱚ ᱢᱮᱛᱷᱳᱞᱤᱠ ᱤᱥᱟᱹᱭ ᱦᱚᱲᱟᱜ ᱜᱤᱨᱡᱟᱹ ᱚᱲᱟᱜ ᱠᱟᱱᱟ᱾ ᱚᱸᱰᱮ ᱠᱚ ᱜᱤᱨᱡᱟᱹ ᱵᱟᱲᱟᱜ ᱠᱟᱱᱟ ᱩᱱᱠᱩ ᱫᱚ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫᱚᱜ ᱠᱟᱱ ᱛᱟᱵᱚᱱᱟ᱾ ᱟᱨᱦᱚᱸ ᱧᱟᱯᱟᱢ ᱵᱚᱱ ᱦᱤᱡᱩᱜ ᱠᱟᱱ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱚᱦᱟᱨ ᱜᱮ᱾